ᱮᱠ ᱱᱚᱢᱵᱚᱨ ᱢᱟᱞ᱾ ᱟᱨ ᱱᱚᱜᱼᱚᱭ ᱱᱤᱛᱚᱜ ᱵᱷᱚᱨ ᱠᱚᱨ ᱡᱚᱢ ᱞᱮ ᱪᱷᱩᱴᱟᱹᱣ ᱠᱟᱱᱟ᱾ ᱚᱱᱛᱮ ᱨᱮ ᱢᱟᱢᱩ ᱢᱮᱱᱟᱜ ᱟᱠᱟᱫᱮᱭᱟ᱾ ᱟᱨ ᱥᱟᱱᱟᱢ ᱠᱚᱜᱮ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱪᱚᱞᱚ ᱵᱚᱱ, ᱪᱚᱞᱚ ᱱᱤᱛᱚᱜ ᱫᱚ ᱚᱠᱟ ᱛᱮᱞᱮ ᱪᱟᱞᱟᱜ ᱠᱟᱱᱟ, ᱧᱮᱞ ᱛᱟᱵᱚᱱ ᱯᱮ, ᱦᱮᱸ ᱥᱮ᱾ ᱛᱟᱞᱮ ᱵᱤᱞᱤ ᱞᱮ ᱛᱤᱭᱳᱜ, ᱛᱟᱞᱮ ᱵᱤᱞᱤ ᱫᱚ ᱵᱟᱝ, ᱠᱩᱪᱤᱭᱟᱜ ᱜᱮ, ᱢᱟᱱᱮ ᱜᱟᱫᱟᱨᱟᱜ ᱛᱟᱞᱮ ᱡᱚᱢ ᱦᱩᱭᱩᱜ ᱞᱟᱹᱜᱤᱫ, ᱦᱮᱸ ᱥᱮ᱾ ᱟᱨ ᱱᱚᱣᱟ ᱠᱚ ᱥᱟᱵ ᱢᱮ, ᱰᱟᱝᱨᱤ ᱠᱟᱹᱴᱤᱡ ᱴᱷᱚᱠᱟ ᱛᱚᱨᱟ ᱠᱚ ᱦᱩᱭᱩᱜᱼᱟ᱾ ᱦᱚᱸᱜᱼᱚᱭ ᱱᱚᱸᱰᱮᱭᱟ᱾ ᱟᱨ ᱦᱚᱸᱜᱼᱚᱭ ᱛᱟᱞᱮ ᱚᱥᱛᱨᱚ, ᱱᱚᱣᱟ ᱛᱮᱞᱮ ᱢᱟᱜᱟ ᱦᱟᱸᱜ, ᱦᱮᱸ ᱥᱮ᱾ ᱪᱟᱞᱟᱜ ᱠᱟᱱᱟᱞᱮ᱾ ᱪᱟᱞᱟᱜ ᱟᱢ ᱥᱮ ᱪᱮᱫ? ᱛᱟᱞᱮ ᱛᱤᱭᱟᱹᱜ ᱢᱟᱢᱩᱢ ᱧᱮᱞᱚᱜ ᱠᱟᱱᱟ ᱛᱚ᱾ ᱛᱤᱱ ᱠᱷᱟᱹᱞᱤ ᱵᱚᱱ ᱛᱤᱭᱟᱹᱜᱟ? ᱜᱟᱛᱮ ᱠᱚᱯᱮ ᱧᱮᱞ ᱮᱫᱟ, ᱦᱮᱸ ᱥᱮ, ᱱᱚᱸᱰᱮᱱᱟᱜ ᱛᱟᱞᱮ ᱛᱤᱭᱟᱹᱜ ᱞᱟᱹᱜᱤᱫ ᱟᱞᱮ᱾ ᱟᱨ ᱧᱮᱞ ᱯᱮ ᱦᱟᱸᱜ, ᱦᱮᱸ ᱥᱮ᱾ ᱟᱨ ᱟᱞᱮ ᱥᱮᱫ ᱫᱚ ᱡᱟᱹᱥᱛᱤ ᱜᱮ ᱛᱟᱞᱮ ᱫᱟᱨᱮ ᱢᱮᱱᱟᱜ ᱟᱠᱟᱫᱟ ᱛᱚ, ᱧᱮᱞ ᱫᱟᱯᱮ ᱛᱚ, ᱜᱚᱴᱟ ᱪᱟᱨᱚ ᱫᱷᱟᱨᱮ ᱜᱮ ᱯᱩᱨᱟᱹ ᱛᱟᱞᱮ ᱫᱟᱨᱮ ᱛᱮ ᱯᱮᱨᱮᱡ ᱟᱠᱟᱱ, ᱦᱮᱸ ᱥᱮ᱾ ᱟᱨ ᱜᱟᱛᱮ ᱠᱚ, ᱟᱯᱮ ᱥᱮᱫ ᱦᱚᱸ ᱛᱟᱞᱮ ᱫᱟᱨᱮ ᱡᱩᱫᱤ ᱢᱮᱱᱟᱜ ᱟᱠᱟᱫᱟ, ᱱᱤᱥᱪᱚᱭ ᱠᱚᱢᱮᱱᱴ ᱠᱟᱛᱮ ᱞᱟᱹᱭ ᱯᱮ, ᱦᱮᱸ ᱥᱮ᱾ ᱟᱞᱮ ᱱᱤᱛᱚᱜ ᱛᱟᱞᱮ ᱞᱮ ᱛᱤᱭᱟᱹᱜ ᱮᱫᱟ᱾ ᱜᱟᱛᱮ ᱠᱚᱯᱮ ᱧᱮᱞ ᱮᱫᱟ, ᱱᱚᱰᱮ ᱛᱟᱞᱮ ᱛᱤᱭᱟᱹᱜ ᱦᱩᱭ ᱠᱟᱱᱟ᱾ ᱟᱨ ᱦᱚᱸᱜᱼᱚᱭ ᱛᱟᱞᱮ, ᱦᱚᱸᱜᱼᱚᱭ ᱛᱟᱞᱮ ᱯᱮ ᱧᱮᱞᱮᱫ ᱜᱮᱭᱟ ᱥᱮ, ᱛᱟᱞᱮ ᱛᱤᱭᱟᱹᱜ ᱦᱩᱭ ᱠᱟᱱᱟ᱾ ᱟᱨᱮ ᱵᱟᱯ ᱨᱮ, ᱠᱚᱴᱷᱤᱱ ᱵᱟᱹᱨᱤ ᱠᱟᱱᱟ᱾ ᱮᱴᱟᱜᱟᱜ ᱮᱢ ᱜᱮᱫ ᱠᱮᱜᱼᱟ᱾ ᱪᱮᱫ ᱞᱮᱠᱟᱢ ᱡᱚᱢᱮᱫᱼᱟ? ᱟᱨ ᱦᱚᱸᱜᱼᱚᱭ ᱱᱤᱛᱚᱜ ᱵᱷᱚᱨ ᱠᱚᱨ ᱡᱚᱢ ᱞᱮ ᱪᱷᱩᱴᱟᱹᱣ ᱠᱟᱱᱟ᱾ ᱚᱱᱛᱮ ᱨᱮ ᱢᱟᱢᱩ ᱢᱮᱱᱟᱜ ᱟᱠᱟᱫᱮᱭᱟ ᱟᱨ ᱤᱧ ᱱᱚᱛᱮ ᱨᱮ ᱢᱟᱢᱩ᱾ ᱟᱨ ᱧᱮᱞ ᱯᱮ ᱛᱚ, ᱯᱩᱨᱟᱹ ᱛᱟᱜᱽᱲᱟ ᱢᱟᱞ᱾ ᱟᱨ ᱠᱚᱴᱷᱤᱱ ᱜᱮ ᱥᱤᱵᱤᱞ ᱠᱟᱱᱟ᱾ ᱨᱚᱥᱚᱜᱚᱞᱞᱟ᱾ ᱢᱟᱱᱮ ᱛᱟᱞᱮ ᱵᱤᱞᱤ ᱫᱚ ᱟᱞᱮ ᱥᱮᱫ ᱫᱚ ᱡᱟᱹᱥᱛᱤ ᱜᱮ ᱦᱩᱭᱩᱜᱼᱟ᱾ ᱟᱨ ᱱᱚᱣᱟ ᱫᱚ ᱠᱤᱪᱷᱩ ᱜᱟᱫᱟᱨ ᱞᱮ ᱡᱚᱢ ᱫᱟ ᱥᱮ, ᱢᱟᱱᱮ ᱜᱟᱫᱟᱨ ᱠᱟᱛᱮ ᱡᱚᱢ ᱦᱩᱭᱩᱜᱼᱟ᱾ ᱱᱚᱣᱟ ᱜᱟᱫᱟᱨ ᱠᱟᱛᱮ ᱫᱚ ᱠᱩᱴᱷᱤ ᱥᱤᱵᱤᱞ ᱠᱟᱱᱟ᱾ ᱟᱨ ᱵᱤᱞᱤ ᱡᱚᱠᱷᱚᱱ ᱡᱟᱹᱥᱛᱤ ᱜᱮ ᱛᱟᱦᱮᱱᱟ, ᱦᱮᱸ ᱥᱮ᱾ ᱢᱟᱢᱩ, ᱥᱤᱵᱤᱞ ᱠᱟᱱᱟ ᱛᱚ? ᱦᱮᱸ᱾ ᱟᱹᱰᱤ ᱮᱴᱟᱜ ᱜᱮ ᱥᱤᱵᱤᱞ ᱠᱟᱱᱟ᱾ ᱚᱱᱠᱟ ᱱᱚᱨᱚᱢ ᱱᱚᱨᱚᱢ ᱢᱟᱞ ᱫᱚ ᱟᱨᱚ ᱥᱮᱨᱚᱠᱚᱢ ᱴᱮᱥᱴᱟ᱾ ᱠᱩᱴᱷᱤᱱ ᱥᱤᱵᱤᱞ ᱠᱟᱱᱟ᱾ ᱵᱤᱨᱟᱴ ᱯᱩᱨᱟᱹ ᱛᱟᱜᱽᱲᱟ ᱵᱩᱡᱷᱟᱹᱜ ᱠᱟᱱᱟ᱾ ᱠᱩᱴᱷᱤᱱ ᱛᱟᱜᱽᱲᱟ ᱥᱤᱵᱤᱞ ᱠᱟᱱᱟ᱾ ᱯᱩᱨᱟᱹ ᱢᱟᱞᱴᱟᱜ ᱧᱮᱞᱟᱜ ᱯᱮ, ᱢᱟᱞ, ᱢᱟᱞ᱾ ᱛᱟᱜᱽᱲᱟ ᱥᱤᱵᱤᱞ ᱠᱟᱱᱟ, ᱛᱟᱜᱽᱲᱟ, ᱛᱟᱜᱽᱲᱟ᱾ ᱮᱠ ᱱᱚᱢᱵᱚᱨ ᱢᱟᱞ᱾ ᱮᱠ ᱱᱚᱢᱵᱚᱨ ᱯᱩᱨᱟᱹ᱾ ᱫᱟᱜ ᱟᱹᱰᱤ ᱪᱮᱦᱨᱟᱧ ᱵᱩᱡᱷᱟᱹᱣᱮᱫᱼᱟ᱾ ᱛᱟᱞᱮᱢ ᱡᱚᱢᱟ, ᱛᱟᱞᱮ ᱨᱮᱱᱟᱜ ᱳᱭᱮᱴ ᱛᱚ ᱧᱮᱞ ᱦᱩᱭᱩᱜᱼᱟ᱾ ᱜᱟᱛᱮ ᱠᱚ, ᱟᱹᱰᱤ ᱡᱳᱨ ᱜᱮ ᱦᱟᱢᱟᱞᱟ᱾ ᱱᱚᱜᱼᱚᱭ ᱛᱟᱞᱮ ᱤᱫᱤ ᱦᱩᱭᱩᱜ ᱠᱟᱱᱟ, ᱟᱨ ᱱᱚᱣᱟ ᱫᱚ ᱚᱲᱟᱜ ᱵᱟᱠᱷᱨᱟ ᱛᱮ, ᱚᱲᱟᱜ ᱞᱟᱹᱜᱤᱫ, ᱦᱮᱸ ᱥᱮ᱾ ᱚᱠᱟ ᱥᱮᱫ ᱨᱮ ᱜᱤᱰᱤ ᱦᱩᱭᱩᱜᱼᱟ ᱢᱟᱢᱩ? ᱟᱹᱜᱩ ᱦᱩᱭ ᱠᱟᱱᱟ ᱛᱟᱞᱮ ᱠᱚ᱾ ᱜᱟᱛᱮ ᱠᱚᱯᱮ ᱧᱮᱞ ᱮᱫᱟ, ᱱᱚᱜᱼᱚᱭ ᱱᱚᱰᱮ ᱛᱟᱞᱮ ᱢᱤᱫ ᱠᱷᱟᱸᱫᱤ ᱟᱨ ᱢᱤᱫ ᱠᱷᱟᱸᱫᱤ ᱦᱤᱡᱩᱜ ᱠᱟᱱᱟ ᱦᱟᱸᱜ᱾ ᱟᱨ ᱱᱚᱛᱮ ᱨᱮ ᱢᱟᱢᱩ ᱰᱟᱝ ᱟᱹᱜᱩᱭᱮᱫᱟᱭ᱾ ᱟᱨ ᱱᱚᱛᱮ ᱨᱮ ᱪᱩᱴᱤ ᱪᱮᱫ ᱞᱮᱠᱟ ᱠᱟᱛᱮ ᱟᱹᱜᱩᱭᱮᱫᱟᱭ, ᱦᱟᱢᱟᱞ ᱟᱠᱟᱫᱮᱭᱟ᱾ ᱡᱚᱢ ᱥᱚᱢᱚᱭ ᱪᱮᱫ ᱞᱮᱠᱟ ᱥᱤᱵᱤᱞᱟ, ᱦᱮᱸ? ᱡᱚᱢ ᱥᱚᱢᱚᱭ ᱥᱤᱵᱤᱞ ᱠᱟᱜ ᱢᱮᱭᱟ ᱥᱮ? ᱯᱩᱨᱟᱹ ᱜᱷᱟᱢᱟ ᱜᱷᱟᱢᱤ ᱩᱫᱽᱜᱟᱹᱨ ᱛᱮ ᱠᱟᱹᱨᱤ ᱜᱷᱟᱢ᱾ ᱟᱨ ᱪᱮᱫ? ᱤᱧ ᱵᱟᱲᱟᱭᱟᱹᱧ ᱛᱚ ᱟᱢ ᱫᱚ ᱛᱟᱞᱮᱢ ᱞᱟᱹᱭ ᱜᱮᱭᱟ᱾ ᱛᱟᱞᱮ ᱦᱚᱸᱜᱼᱚᱭ ᱛᱤᱱᱟᱹᱜ ᱛᱟᱞᱮᱢ ᱡᱚᱢᱟ? ᱦᱚᱸᱜᱼᱚᱭ ᱱᱚᱛᱮ ᱨᱮ ᱛᱟᱞᱮ ᱢᱮᱱᱟᱜ ᱟᱠᱟᱫᱟ, ᱦᱚᱸᱜᱼᱚᱭ ᱛᱚ᱾ ᱡᱚᱢ? ᱦᱟᱸᱰᱮ ᱡᱟᱞᱮ ᱡᱚᱢ᱾ ᱵᱟᱢ ᱪᱷᱟᱲᱟᱣ ᱫᱟᱲᱮᱭᱟᱜ ᱠᱟᱱᱟ ᱦᱚᱸ? ᱪᱷᱟᱲᱟᱣ ᱢᱮ, ᱡᱚᱢ ᱢᱮ᱾ ᱚᱠᱚᱭ ᱪᱷᱟᱲᱟᱣ ᱢᱮ? ᱫᱚᱢᱮ ᱠᱮᱴᱮᱡ ᱜᱮᱭᱟ᱾ ᱫᱟᱞᱟᱜ ᱜᱤᱧ ᱡᱚᱢ᱾ ᱛᱟᱞᱮ ᱡᱚᱢᱟᱭ, ᱱᱚᱛᱮ ᱛᱟᱞᱮ ᱵᱟᱭ ᱪᱷᱟᱲᱟᱣ ᱫᱟᱲᱮᱭᱟᱜ ᱠᱟᱱᱟ᱾ ᱪᱤᱠ ᱪᱷᱟᱲᱟᱣ ᱢᱮ᱾ ᱵᱮᱱᱟᱜᱼᱟ, ᱱᱤᱛᱚᱜ ᱫᱚ ᱡᱚᱢ ᱞᱟᱹᱜᱤᱫ ᱤᱧ᱾ ᱛᱤᱱᱟᱹᱜ ᱥᱤᱵᱤᱞ ᱠᱟᱱᱟ? ᱫᱚᱢᱮ᱾ ᱟᱞᱮ ᱥᱮᱫ ᱫᱚ ᱫᱚᱢᱮ ᱛᱟᱞᱮ ᱫᱟᱨᱮ ᱫᱚᱢᱮ ᱡᱟᱹᱥᱛᱤ ᱜᱮ ᱢᱮᱱᱟᱜᱼᱟ᱾ ᱟᱨ ᱟᱯᱮ ᱥᱮᱫ ᱡᱩᱫᱤ ᱵᱟᱹᱱᱩᱜ ᱠᱷᱟᱱ ᱦᱤᱡᱩᱜ ᱛᱟᱵᱚᱱ ᱯᱮ ᱡᱚᱢ᱾ ᱠᱩᱴᱷᱤᱱ ᱜᱮ ᱢᱮᱱᱟᱜᱼᱟ᱾ ᱡᱚᱢ ᱛᱮ ᱵᱟᱝ ᱪᱟᱵᱟᱜᱼᱟ᱾ ᱵᱞᱚᱜ ᱡᱩᱫᱤ ᱯᱮ ᱠᱩᱥᱤ ᱠᱮᱫ ᱠᱷᱟᱱ ᱢᱤᱫᱴᱮᱱ ᱡᱷᱚᱛᱚ ᱠᱚᱛᱮ ᱞᱟᱭᱤᱠ ᱮᱢᱟᱜ ᱛᱟᱵᱚᱱ ᱯᱮ ᱟᱨ ᱥᱟᱯᱳᱨᱴᱤᱝ ᱛᱟᱵᱚᱱ ᱯᱮ ᱱᱚᱝᱠᱟ ᱜᱮ᱾ ᱫᱚᱥᱟᱨ ᱵᱞᱚᱜ ᱨᱮᱵᱚᱱ ᱧᱟᱯᱟᱢᱟ᱾